ᱮᱱᱟ ᱠᱚᱭᱚᱜ ᱤᱧ ᱵᱤᱱ ᱥᱮ, ᱜᱟᱱ ᱠᱟᱱᱟ ᱥᱮ ᱵᱟᱝᱟ ᱤᱧᱟᱜ ᱫᱚ? ᱮᱱᱟ ᱟᱫᱷᱟ ᱵᱷᱟᱸᱡᱩᱲ ᱟᱠᱟᱱ ᱛᱟᱢᱟ ᱱᱚᱣᱟ᱾ ᱚᱠᱟ ᱥᱮᱫ? ᱱᱚᱣᱟ ᱫᱚ ᱪᱮᱫ ᱞᱮᱠᱟᱢ ᱵᱟᱸᱫᱮ ᱠᱮᱜᱼᱟ ᱱᱟ? ᱦᱮᱸ? ᱪᱮᱫ ᱞᱮᱠᱟᱢ ᱵᱟᱸᱫᱮ ᱠᱮᱜᱼᱟ? ᱚᱠᱟ ᱞᱮᱠᱟ ᱟᱫᱷᱟ ᱞᱟᱡ ᱮᱢ ᱫᱮᱠᱷᱟᱣ ᱟᱠᱟᱫ ᱠᱚᱫᱚ? ᱚᱠᱟᱨᱮ ᱫᱟᱯᱟᱞ ᱜᱮᱭᱟ? ᱚᱠᱟ ᱥᱮᱱ ᱱᱟᱧ ᱫᱟᱯᱟᱞ ᱜᱮᱭᱟ? ᱱᱚᱜᱼᱚᱭ ᱫᱚ ᱱᱟ᱾ ᱚᱱᱠᱟ ᱚᱴᱟᱜ ᱟᱛᱮ ᱫᱚ ᱟᱢ ᱚᱱᱠᱟ ᱛᱮᱢᱟ ᱡᱚᱛᱚᱱᱟᱜ ᱧᱮᱞᱚᱜ ᱠᱟᱱᱟ᱾ ᱚᱠᱟᱨᱮ ᱡᱚᱛᱚᱱᱟᱜ ᱧᱮᱞᱚᱜ ᱠᱟᱱᱟ? ᱚᱴᱟᱜ ᱟᱛᱮ ᱚᱠᱟᱨᱮ ᱚᱴᱟᱜ ᱠᱟᱛᱮ ᱞᱟᱹᱭ ᱧᱮᱞ ᱢᱮ᱾ ᱵᱟᱝᱟ᱾ ᱚᱱᱟ ᱧᱮᱞ ᱵᱤᱱ ᱥᱮ, ᱱᱚᱣᱟ ᱫᱚ ᱦᱤᱨᱳ ᱚᱰᱚᱠ ᱠᱟᱱᱟ ᱥᱮ? ᱤᱧ ᱫᱚ ᱱᱟᱹᱠᱤᱡ ᱠᱚ ᱥᱟᱶ ᱛᱚᱨᱟ ᱟᱠᱟᱫ᱾ ᱮ, ᱱᱚᱜᱼᱚᱭ ᱧᱮᱞ ᱢᱮ ᱥᱮ, ᱜᱟᱱᱚᱜᱼᱟ ᱥᱮ ᱵᱟᱝ? ᱪᱚᱥᱢᱟ ᱵᱟᱝ? ᱪᱮᱫ ᱞᱮᱠᱟ ᱧᱮᱞᱚᱜ ᱠᱟᱱᱟ ᱥᱮ? ᱟᱹᱵᱤᱱ ᱫᱚ ᱚᱱᱟ ᱵᱤᱱ ᱥᱚᱢᱮᱛ ᱠᱚ ᱤᱫᱤ ᱛᱚᱨᱟᱭᱮᱜᱼᱟ᱾ ᱦᱳᱭ, ᱟᱢᱟᱜ ᱫᱚ ᱱᱟ᱾ ᱮᱱᱟ ᱵᱟᱭ ᱦᱤᱡᱩᱜ ᱛᱟᱭ ᱫᱚ ᱱᱩᱭ ᱫᱚ ᱚᱱᱟ ᱥᱩᱠᱟᱹ ᱡᱷᱩᱞᱟᱹ᱾ ᱥᱩᱠᱟᱹ ᱡᱷᱩᱞᱟᱹ᱾ ᱚᱱᱟ ᱥᱩᱠᱟᱹ ᱡᱷᱩᱞᱟᱹ ᱤᱫᱤ ᱠᱟᱛᱮᱢ ᱪᱟᱞᱟᱜ ᱵᱟᱹᱱᱤ᱾ ᱟᱪᱪᱷᱟ, ᱦᱟᱯᱮ᱾ ᱚᱱᱟ ᱛᱮᱜᱮ ᱵᱟᱭ ᱤᱫᱤ ᱛᱚᱨᱟ, ᱞᱟᱡᱟᱜ ᱠᱷᱟᱹᱛᱤᱨ᱾ ᱟᱹᱵᱤᱱ ᱨᱚᱯᱚᱲ ᱦᱟᱛᱟᱲᱚᱜ ᱵᱤᱱ, ᱦᱮᱸ? ᱪᱮᱫ ᱤᱧ ᱨᱚᱯᱚᱲᱟ? ᱤᱧ ᱦᱤᱡᱩᱜ ᱠᱟᱹᱱᱟᱹᱧ, ᱥᱟᱭᱢᱟᱨᱤ ᱦᱮᱡ ᱤᱧ ᱦᱤᱡᱩᱜ ᱠᱟᱱᱟ᱾ ᱮᱱᱟ, ᱱᱟᱥᱮᱱᱟᱜ, ᱱᱟᱥᱮᱱᱟᱜ᱾ ᱮᱱᱟ ᱢᱟ᱾ ᱭᱟ, ᱛᱤᱱ ᱨᱮᱠᱚ ᱦᱤᱡᱩᱜᱼᱟ ᱢᱟᱥᱮ? ᱮᱱᱟᱝ ᱨᱮ ᱜᱟᱹᱰᱤ ᱠᱚᱠᱚ ᱟᱹᱜᱩ ᱦᱚᱪᱚ ᱟᱠᱟᱫᱤᱧᱟ, ᱱᱩᱠᱩ ᱵᱟᱹᱨᱱᱤ ᱧᱮᱞ ᱠᱚ ᱪᱟᱞᱟᱜ ᱞᱟᱹᱜᱤᱫ᱾ ᱭᱟ, ᱛᱮᱦᱮᱧ ᱨᱮ ᱡᱩᱫᱤ ᱵᱟᱢ ᱪᱟᱞᱟᱜᱼᱟ, ᱜᱟᱯᱟ ᱛᱮᱫᱚ ᱚᱸᱰᱮ ᱜᱟᱹᱰᱤ ᱯᱟᱨᱠᱤᱝ ᱞᱟᱹᱜᱤᱫ ᱡᱟᱭᱜᱟᱢ ᱧᱟᱢᱟ? 5 ᱠᱤᱞᱳᱢᱤᱴᱟᱨ ᱜᱟᱱ ᱯᱷᱟᱨᱟᱠ ᱨᱮ ᱜᱟᱹᱰᱤᱢ ᱛᱤᱸᱜᱩ ᱠᱟᱜᱼᱟ, ᱟᱨ ᱱᱩᱠᱩ ᱚᱱᱟ ᱵᱟᱹᱨᱱᱤ ᱠᱷᱚᱱ ᱛᱩᱯᱩ ᱟᱨ ᱫᱟᱬᱟ ᱵᱟᱲᱟ ᱠᱟᱛᱮ ᱦᱮᱡ ᱠᱟᱛᱮ ᱱᱟᱦᱟᱜ ᱤᱧ ᱠᱚ ᱧᱟᱢᱤᱧᱟ᱾ ᱧᱟᱢ ᱦᱚᱸ ᱵᱟᱠᱚ ᱧᱟᱢᱤᱧᱟ᱾ ᱟᱨ ᱱᱩᱠᱩ ᱥᱚᱡᱽ ᱦᱚᱸ ᱵᱟᱠᱚ ᱥᱚᱡᱽ ᱦᱚᱫ ᱟᱠᱟᱱᱟ ᱥᱮ ᱪᱮᱛᱟᱨ ᱪᱮᱫ, ᱞᱚᱜᱚᱱ ᱦᱚᱸ ᱵᱟᱠᱚ ᱞᱚᱜᱚᱱᱚᱜ ᱠᱟᱱᱟ᱾ ᱦᱟᱯᱮ, ᱱᱩᱠᱩ ᱫᱚᱧ ᱦᱚᱦᱚ ᱟᱹᱜᱩ ᱞᱮᱠᱚ ᱜᱮ, ᱵᱟᱠᱷᱟᱱ ᱫᱚ ᱵᱟᱭ ᱜᱟᱱᱚᱜᱼᱟ᱾ ᱦᱤᱞᱤᱭᱟ, ᱮ ᱦᱤᱞᱤ, ᱮ ᱦᱤᱞᱤ, ᱢᱟ, ᱭᱟ, ᱞᱚᱜᱚᱱᱚᱜ ᱯᱮ, ᱟᱹᱭᱩᱵᱚᱜ ᱠᱟᱱᱟ ᱱᱚᱛᱮ, ᱟᱨ ᱜᱟᱯᱟ ᱥᱮᱛᱟᱜ ᱮᱢ ᱪᱟᱞᱟᱜ, ᱜᱟᱯᱟ ᱢᱟ ᱜᱟᱹᱰᱤ ᱛᱤᱸᱜᱩ ᱞᱟᱹᱜᱤᱫ, ᱯᱟᱨᱠᱤᱝ ᱞᱟᱹᱜᱤᱫ ᱡᱟᱭᱜᱟ ᱦᱚᱸ ᱵᱟᱵᱚᱱ ᱧᱟᱢᱟ, ᱵᱩᱡᱷᱟᱹᱣ ᱥᱮ? ᱭᱟ, ᱚᱱᱟ ᱠᱷᱟᱹᱛᱤᱨ ᱟᱯᱮ ᱟᱬᱜᱟᱛ ᱨᱮ ᱡᱩᱫᱤ ᱯᱮ ᱦᱚᱦᱚ ᱟᱹᱫᱤᱧᱟ, ᱟᱬᱜᱟᱛ ᱨᱮ ᱥᱚᱡᱽ ᱠᱟᱛᱮ ᱩᱰᱩᱠᱚᱜ ᱯᱮ ᱵᱟᱠᱷᱟᱱ᱾ ᱱᱚᱜᱼᱚᱭ ᱞᱤᱧ ᱥᱚᱡᱽ ᱠᱟᱱᱟ, ᱫᱟᱹᱭ ᱦᱟᱹᱱᱤ ᱚᱠᱟ ᱥᱮᱱ ᱪᱟᱞᱟᱣ ᱮᱱᱟ? ᱚᱠᱟ ᱥᱮᱱ ᱪᱟᱞᱟᱣ ᱮᱱᱟ ᱩᱱᱤ ᱢᱟᱹᱭ ᱫᱚ? ᱱᱚᱝᱠᱟ ᱠᱷᱟᱱ ᱫᱚ ᱪᱮᱫ ᱮᱢ ᱢᱮᱱᱟ? ᱟᱯᱮ ᱢᱟ ᱪᱮᱫ ᱦᱚᱸ ᱵᱟᱝᱟ, ᱟᱨᱟᱢ ᱥᱮ ᱯᱮ ᱫᱩᱲᱩᱵ ᱠᱚᱜᱼᱟ, ᱪᱟᱹᱞᱩ ᱦᱚᱲ ᱜᱮᱯᱮ ᱦᱚᱨᱚᱵᱚᱨᱚ ᱦᱚᱪᱚᱭᱮᱭᱟ ᱱᱟᱦᱟᱜ, ᱵᱩᱡᱷᱟᱹᱣ ᱠᱮᱜᱼᱟᱢ? ᱵᱟᱝ, ᱵᱟᱢ ᱦᱚᱨᱚᱵᱚᱨᱚᱜᱼᱟ᱾ ᱦᱚᱨ ᱵᱷᱤᱲᱚᱜᱼᱟ, ᱪᱤᱠᱟᱹ ᱦᱟᱸᱰᱮ ᱦᱚᱨ ᱨᱮ ᱢᱮᱱ, ᱦᱟᱸᱰᱮ ᱦᱚᱨ ᱨᱮ ᱟᱲᱟᱜ ᱟᱢᱟ, ᱦᱟᱸᱰᱮ ᱵᱟᱭ ᱟᱲᱟᱜ ᱟᱢᱟ, ᱵᱩᱡᱷᱟᱹᱣ? ᱴᱷᱤᱠ ᱜᱮᱭᱟ, ᱪᱚᱞᱚ, ᱪᱚᱞᱚ᱾ ᱮᱱᱟ ᱢᱟᱹᱭ, ᱦᱟᱯᱮ, ᱦᱟᱯᱮ, ᱟᱞᱚ ᱯᱮ ᱦᱮᱡ ᱦᱟᱛᱟᱲᱚᱜᱼᱟ᱾ ᱪᱮᱫᱟᱜ? ᱱᱟᱥᱮᱱᱟᱜ ᱨᱚᱯᱚᱲ ᱦᱟᱛᱟᱲᱚᱜ ᱯᱮ᱾ ᱭᱟ ᱢᱟ᱾ ᱱᱟᱥᱮᱱᱟᱜ ᱨᱚᱯᱚᱲ ᱦᱟᱛᱟᱲᱚᱜ ᱯᱮ, ᱱᱟᱥᱮᱱᱟᱜ ᱠᱟᱹᱴᱤᱡ ᱛᱟᱞᱟᱝ ᱠᱟᱹᱢᱤ ᱟᱹᱣᱨᱤᱧ ᱪᱤᱸᱰᱟᱹᱜᱼᱟ᱾ ᱰᱤᱵᱨᱤ ᱫᱚ ᱥᱟᱹᱨᱤ ᱜᱮ᱾ ᱟᱢ ᱥᱟᱹᱨᱤ ᱜᱮ ᱦᱤᱞᱤ, ᱟᱢ ᱫᱚ ᱟᱹᱰᱤ ᱰᱤᱵᱨᱤ ᱦᱚᱲ ᱠᱟᱱᱟᱢ, ᱵᱩᱡᱷᱟᱹᱣ ᱠᱮᱜᱼᱟᱢ ᱥᱮ? ᱞᱚᱜᱚᱱ ᱦᱚᱸ ᱵᱟᱭ ᱞᱚᱜᱚᱱᱚᱜᱼᱟ᱾ ᱟᱹᱲᱤᱥ ᱜᱮᱢ ᱵᱩᱡᱷᱟᱹᱣᱟ᱾ ᱛᱟᱭᱚᱢ ᱠᱚᱜᱼᱟ, ᱟᱡ ᱜᱮ ᱛᱟᱭᱚᱢ ᱠᱚᱜᱼᱟ᱾ ᱮᱱᱟ ᱢᱟᱲᱟᱝ ᱨᱮ ᱥᱚᱡᱮᱱ ᱛᱮ ᱦᱮᱡ ᱮᱱᱟ, ᱟᱫᱚ ᱪᱮᱫ ᱛᱟᱨᱮ ᱵᱟᱹᱠᱤ ᱠᱮᱫ ᱛᱮ? ᱪᱮᱫ ᱛᱟᱨᱮ ᱵᱟᱹᱠᱤ ᱠᱟᱜ ᱛᱮ? ᱮ ᱵᱟᱲᱜᱟ, ᱵᱟᱲᱜᱟ᱾ ᱭᱟ ᱢᱟ᱾ ᱪᱮᱫ ᱤᱧ ᱞᱟᱹᱭᱮᱜᱼᱟ, ᱠᱟᱹᱴᱷᱤ ᱢᱮᱱᱟᱜ ᱠᱟᱜ? ᱭᱟ, ᱠᱟᱹᱴᱷᱤ? ᱦᱳᱭ᱾ ᱪᱮᱫ ᱠᱟᱹᱴᱷᱤ? ᱫᱟᱥᱟ, ᱫᱟᱥᱟ ᱛᱮ ᱟᱹᱜᱩᱧ ᱢᱮ ᱛᱮ ᱞᱚᱜᱚᱱ ᱧᱚᱜ᱾ ᱪᱮᱫ ᱠᱟᱹᱴᱷᱤ ᱭᱟ? ᱦᱮᱸ? ᱪᱮᱫ ᱠᱟᱹᱴᱷᱤ? ᱜᱟᱹᱰᱤ ᱠᱟᱹᱴᱷᱤ᱾ ᱦᱮᱸ? ᱜᱟᱹᱰᱤ ᱠᱟᱹᱴᱷᱤ, ᱫᱮᱥᱮ, ᱫᱮᱥᱮ᱾ ᱪᱤᱠᱟᱹᱭᱟᱢ? ᱫᱮ, ᱨᱮᱰᱤ ᱮᱱᱟ ᱵᱤᱱ ᱵᱟᱝ? ᱨᱮᱰᱤ ᱦᱩᱭ ᱠᱟᱱᱟ, ᱟᱢ ᱜᱮ ᱛᱚ ᱛᱟᱺᱜᱤ ᱦᱚᱪᱚ ᱭᱟ, ᱠᱟᱹᱴᱷᱤ ᱫᱚᱢ ᱪᱤᱠᱟᱹ ᱞᱟᱹᱜᱤᱫ? ᱦᱤᱡᱩᱜ ᱯᱮ, ᱦᱤᱡᱩᱜ ᱯᱮ, ᱤᱧ ᱚᱱᱟ ᱱᱟᱥᱮᱱᱟᱜ ᱤᱧ ᱜᱮᱫ ᱵᱟᱲᱟᱭᱮᱫᱼᱟ, ᱦᱮᱸ? ᱦᱤᱡᱩᱜ ᱯᱮ, ᱚᱱᱟ ᱡᱚᱛᱚ ᱨᱮᱰᱤ ᱠᱟᱛᱮ, ᱦᱮᱸ? ᱚᱱᱟ ᱵᱤᱱᱴᱤ ᱵᱮᱜᱽ ᱠᱚ ᱟᱹᱜᱩᱭ ᱛᱮ, ᱦᱮᱸ? ᱡᱚᱛᱚᱱᱟᱜ ᱧᱮᱞ ᱯᱮ, ᱟᱨ ᱯᱩᱭᱥᱟᱹ ᱠᱚᱯᱮ ᱵᱟᱹᱜᱤᱭᱟᱜ ᱠᱟᱱᱟ ᱥᱮ ᱵᱟᱝᱟ? ᱚᱱᱟ ᱠᱚ ᱧᱮᱞ ᱠᱟᱛᱮ᱾ ᱮᱱᱟ ᱟᱢ ᱡᱚᱫ ᱮᱢ ᱪᱟᱞᱟᱜ ᱠᱟᱱᱟ ᱵᱟᱝ? ᱚᱠᱟᱛᱮ ᱢᱟᱥᱮ ᱪᱮᱫ ᱪᱟᱞᱟᱣ ᱮᱱᱟ, ᱜᱟᱹᱰᱤ ᱪᱟᱹᱵᱤ ᱠᱚ ᱟᱹᱠᱷᱨᱤᱧᱟ, ᱪᱮᱫ ᱮ ᱡᱚᱫᱟ? ᱪᱚᱞᱚ ᱥᱮ, ᱪᱚᱞᱚ ᱥᱮ, ᱟᱹᱵᱤᱱ ᱨᱮᱰᱤ ᱦᱩᱭ ᱠᱟᱱᱟ? ᱨᱮᱰᱤ ᱠᱟᱱᱟᱞᱤᱧ, ᱡᱚᱛᱚ ᱞᱤᱧ ᱟᱹᱜᱩᱭᱮᱫᱟ᱾ ᱟᱹᱜᱩ ᱠᱟᱜ ᱵᱤᱱ᱾ ᱪᱚᱞᱚ ᱥᱮ, ᱪᱚᱞᱚ ᱥᱮ, ᱧᱮᱞ ᱞᱮᱜᱮ, ᱪᱚᱞᱚ᱾ ᱪᱚᱞᱚ, ᱪᱚᱞᱚ, ᱪᱚᱞᱚ᱾ ᱪᱚᱞᱚ, ᱪᱚᱞᱚ, ᱟᱹᱰᱤ ᱢᱟᱲᱟᱝ ᱪᱟᱞᱟᱣ ᱜᱚᱫ ᱮᱱᱟ᱾ ᱟᱹᱰᱤ ᱢᱟᱲᱟᱝ ᱪᱟᱞᱟᱣ ᱜᱚᱫ ᱮᱱᱟᱭᱟ᱾ ᱢᱟᱲᱟᱝ ᱜᱚᱫ ᱮᱱᱟ, ᱱᱤᱛ ᱠᱷᱟᱱ ᱫᱚ᱾ ᱢᱟᱲᱟᱝ ᱜᱚᱫ ᱮᱱᱟ᱾ ᱮᱱᱟ ᱞᱚᱜᱚᱱ ᱩᱱᱤ ᱪᱮᱫ ᱮ ᱡᱚᱫ ᱮ ᱢᱟᱥᱮ ᱩᱱᱟᱹᱜ ᱜᱷᱟᱹᱲᱤᱡ ᱫᱚ? ᱦᱮᱸ, ᱮᱱᱟᱝ ᱨᱮ ᱪᱟᱞᱟᱣ ᱠᱟᱱᱟ ᱞᱮ ᱡᱚᱫ ᱵᱟᱲᱟᱭ, ᱡᱚᱫ ᱵᱟᱲᱟᱭ᱾ ᱡᱚᱫ ᱠᱮᱫ ᱜᱮᱭᱟ, ᱟᱨ ᱦᱚᱸ ᱡᱚᱫᱟ᱾ ᱪᱮᱫ ᱫᱟᱨᱮ ᱚᱸᱰᱮ ᱧᱮᱞ ᱟᱠᱟᱫᱼᱟ ᱱᱟᱦᱟᱜ ᱡᱚᱫ ᱥᱟᱯᱷᱟ? ᱦᱮᱸ, ᱪᱮᱫ ᱡᱚᱸᱰᱨᱟ ᱛᱟᱨᱟ ᱚᱱᱠᱟ ᱞᱟᱴᱷᱟ ᱟᱠᱟᱱᱟ᱾ ᱪᱚᱞᱚ, ᱞᱚᱜᱚᱱ ᱞᱚᱜᱚᱱ ᱪᱚ᱾ ᱦᱮᱸ᱾ ᱪᱚ, ᱪᱚᱞᱚ, ᱢᱤᱫ ᱦᱚᱲ ᱢᱟᱲᱟᱝ ᱨᱮ ᱫᱮᱡᱚᱜ ᱵᱤᱱ, ᱟᱨ ᱢᱤᱫ ᱦᱚᱲ ᱫᱚ ᱛᱟᱭᱚᱢ ᱨᱮ, ᱵᱩᱡᱷᱟᱹᱣ? ᱦᱳᱭ, ᱤᱧ ᱫᱚ ᱢᱟᱲᱟᱝ ᱨᱮ ᱛᱚᱵᱮ᱾ ᱦᱚᱸ, ᱦᱚᱸ, ᱢᱟ᱾ ᱤᱧ ᱛᱟᱭᱚᱢ ᱨᱮ᱾ ᱦᱚᱸ᱾ ᱤᱧ ᱛᱟᱭᱚᱢ ᱨᱮ ᱫᱚ ᱵᱟᱵᱟ᱾ ᱦᱳᱭ᱾ ᱦᱚᱸ, ᱢᱟ ᱛᱚᱵᱮ ᱫᱩ᱾ ᱢᱟ ᱛᱟᱨᱤ ᱜᱳ ᱵᱷᱟᱭ᱾ ᱫᱟᱹᱭᱱᱟ᱾ ᱪᱮᱫ ᱱᱟ? ᱮ ᱫᱟᱹᱭ, ᱪᱮᱫ ᱢᱟᱥᱮᱧ ᱞᱟᱹᱭᱟ? ᱟᱢ ᱜᱮ ᱱᱟ ᱛᱟᱭᱚᱢ ᱨᱮᱫᱚ ᱫᱩᱲᱩᱵ ᱢᱮ, ᱤᱧ ᱫᱚ ᱢᱟᱲᱟᱝ ᱨᱮ ᱫᱩᱲᱩᱵ ᱥᱟᱱᱟ ᱠᱟᱫᱤᱧᱟ᱾ ᱮᱱᱟᱝ ᱮᱢ ᱞᱟᱹᱭ ᱠᱮᱫ ᱛᱟᱭᱚᱢ ᱨᱮ ᱫᱩᱲᱩᱵ ᱮᱢ ᱞᱟᱹᱭ ᱠᱮᱫ, ᱱᱤᱛ ᱠᱷᱟᱱ ᱜᱮ ᱟᱨ ᱢᱟᱲᱟᱝ ᱥᱮᱫ᱾ ᱵᱟᱝᱟ ᱱᱟ, ᱫᱮᱞᱟ ᱦᱤᱡᱩᱜ ᱢᱮ᱾ ᱟᱹᱰᱤ ᱤᱭᱟᱹ ᱦᱚᱲ ᱠᱟᱱᱟᱢ ᱟᱢ ᱫᱚ, ᱢᱟ ᱛᱚᱵᱮ᱾ ᱦᱮᱸ᱾ ᱦᱳᱭ, ᱢᱟ ᱴᱷᱤᱠ ᱜᱮᱭᱟ᱾ ᱚᱱᱠᱟ ᱜᱮ ᱫᱩᱲᱩᱵ ᱢᱮ᱾ ᱟᱹᱰᱤ ᱪᱟᱞᱟᱠ ᱠᱩᱲᱤ ᱫᱚ ᱱᱟ᱾ ᱤᱧᱮᱢ ᱯᱷᱟᱸᱥᱟ ᱦᱚᱴᱚ ᱠᱟᱫᱤᱧᱟ, ᱱᱚᱜᱼᱚ ᱱᱟ ᱠᱷᱟᱹᱛᱤᱨ ᱢᱟᱲᱟᱝ ᱛᱮᱢ ᱪᱟᱞᱟᱣᱮᱱᱟ ᱵᱟ? ᱮᱱᱟ ᱦᱳᱭ, ᱩᱱᱤᱭᱟᱜ ᱥᱟᱦᱟ ᱦᱚᱪᱚᱭ ᱛᱮ ᱫᱩᱲᱩᱵ ᱢᱮᱥᱮ᱾ ᱮᱱᱟ ᱩᱱᱤ ᱥᱟᱦᱟᱜ ᱟᱭ? ᱞᱟᱹᱭᱟᱭ ᱢᱮᱥᱮ, ᱥᱟᱦᱟᱜ ᱟᱭ᱾ ᱦᱚᱸ, ᱴᱷᱤᱠ ᱜᱮᱭᱟ᱾ ᱮ ᱢᱟᱹᱭ᱾ ᱫᱟᱹᱭᱱᱟ᱾ ᱢᱟᱹᱭᱱᱟ᱾ ᱦᱮᱸ? ᱮ ᱫᱟᱹᱭ᱾ ᱮᱱᱟ ᱵᱮᱨᱮᱫ ᱢᱮ᱾ ᱦᱮᱸ, ᱪᱮᱫ? ᱮᱱᱟ ᱵᱮᱨᱮᱫ ᱢᱮ, ᱮᱱᱟ ᱪᱮᱫ ᱮᱢ ᱧᱟᱢ ᱟᱯᱮ ᱫᱚᱯᱮ ᱪᱟᱞᱟᱜᱼᱟ ᱥᱮ ᱵᱟᱝᱟ? ᱱᱟ ᱛᱤᱥ ᱜᱟᱯᱟ ᱵᱚᱱ ᱥᱮᱱᱚᱜᱼᱟ? ᱜᱟᱯᱟ ᱵᱚᱱ ᱪᱟᱞᱟᱜᱼᱟ᱾ ᱮᱱᱟ ᱵᱮᱨᱮᱫ ᱢᱮ ᱛᱚ, ᱤᱧ ᱫᱚ ᱚᱠᱟᱨᱤᱧ ᱫᱩᱲᱩᱵ ᱮᱱᱟ? ᱚᱠᱚᱭᱟᱜ ᱟᱸᱫᱷᱟ ᱰᱨᱚᱜ ᱞᱟᱜᱟ ᱫᱚ ᱩᱫᱩᱨᱤᱭᱟ, ᱦᱮᱸ? ᱟᱨ ᱚᱠᱚᱭ? ᱩᱱᱤ ᱟᱢ ᱰᱤᱵᱨᱤ ᱟᱢ ᱦᱤᱞᱤ᱾ ᱪᱮᱫ ᱤᱧ ᱞᱟᱹᱭᱮᱜᱼᱟ, ᱟᱵᱚ, ᱟᱢ ᱫᱚ ᱢᱟᱲᱟᱝ ᱨᱮᱱᱟᱜ ᱦᱚᱵᱚᱨᱚᱜ ᱵᱤᱱ᱾ ᱪᱮᱫᱟᱜ ᱚᱱᱟ ᱢᱟᱲᱟᱝ ᱨᱮᱧ ᱦᱚᱵᱚᱨᱚᱜᱼᱟ? ᱦᱮᱸ? ᱦᱮᱱᱟ᱾ ᱤᱧ ᱫᱚ ᱠᱟᱱᱛᱷᱟ ᱠᱚ ᱛᱩᱠᱤᱭᱟᱹ ᱠᱚ ᱟᱹᱜᱩ ᱠᱟᱛᱮ ᱤᱧ ᱦᱮᱡ ᱟᱠᱟᱱᱟ, ᱤᱧ ᱫᱚ ᱱᱟ ᱵᱩᱡᱷᱟᱹᱣ᱾ ᱮᱱᱟ ᱤᱧ ᱫᱩᱧ ᱵᱮᱡ ᱜᱮᱭᱟ ᱵᱩᱡᱷᱟᱹᱣ, ᱚᱱᱟ ᱠᱷᱟᱹᱛᱤᱨ ᱟᱹᱵᱤᱱ ᱥᱟᱹᱲᱤ ᱠᱚᱨᱮᱧ ᱵᱮᱡ ᱟᱹᱵᱤᱱᱟ ᱥᱮ, ᱚᱱᱟ ᱠᱷᱟᱹᱛᱤᱨ ᱤᱧ ᱫᱚ ᱜᱤᱛᱤᱡ ᱠᱟᱛᱮ ᱤᱧ ᱥᱮᱱᱚᱜ ᱞᱟᱹᱜᱤᱫ᱾ ᱮᱱᱟ ᱧᱮᱞ ᱠᱟᱱᱟᱢ ᱛᱤᱱᱟᱹᱜ ᱪᱟᱞᱟᱠᱟ? ᱦᱮᱸ? ᱵᱮᱡ ᱜᱚᱫᱟᱭ᱾ ᱢᱟᱲᱟᱝ ᱵᱮᱡ ᱞᱮᱢ᱾ ᱵᱮᱡ ᱠᱷᱟᱱᱮᱢ ᱡᱷᱩᱨᱤ ᱴᱷᱮᱢᱟ ᱛᱟᱨᱟ ᱡᱚᱝᱟ᱾ ᱦᱳᱭ, ᱦᱳᱭ᱾ ᱛᱟᱯᱚᱨᱮ? ᱚᱱᱟ ᱡᱷᱩᱨᱤ ᱨᱮᱢ ᱵᱮᱡ ᱛᱮᱢ ᱪᱟᱯᱟᱫ ᱜᱤᱰᱤ ᱛᱟᱢᱟ᱾ ᱟᱫᱚ ᱟᱢᱮᱢ ᱴᱷᱮᱢᱟ ᱠᱟᱜᱼᱟ? ᱤᱧ ᱫᱚ ᱪᱮᱫᱟᱜ ᱤᱧ ᱴᱷᱮᱢᱟᱭᱟ? ᱦᱳᱭ᱾ ᱟᱫᱚ ᱠᱟᱛᱷᱟᱢ ᱞᱟᱹᱭᱮᱫ ᱫᱚ᱾ ᱪᱮᱫ ᱠᱟᱛᱷᱟ? ᱮᱱᱟ᱾ ᱪᱮᱫ? ᱤᱧ ᱫᱚ ᱜᱤᱛᱤᱡ ᱵᱮᱜᱚᱨ ᱫᱚ ᱵᱟᱹᱧ ᱥᱮᱱ ᱫᱟᱲᱮᱭᱟᱜᱼᱟ ᱱᱟ, ᱯᱩᱭᱥᱟᱹ ᱚᱱᱟ ᱵᱟᱠᱷᱨᱟ ᱜᱤᱧ ᱮᱢ ᱠᱟᱜᱼᱟ ᱤᱧ ᱫᱚ᱾ ᱦᱳᱭ, ᱚᱱᱟ ᱛᱤᱱᱟᱹᱜ ᱮᱢ ᱮᱢ ᱠᱟᱜᱼᱟ? ᱦᱮᱸ, ᱟᱹᱞᱤᱧ ᱠᱷᱚᱱ 1000 ᱴᱟᱠᱟᱧ ᱮᱢ ᱠᱟᱜᱼᱟ ᱱᱟ᱾ ᱟᱨ ᱟᱹᱞᱤᱧ 1500 ᱠᱟᱛᱮ᱾ ᱟᱹᱞᱤᱧ 1500 ᱠᱟᱛᱮ᱾ ᱵᱟᱝᱟ, ᱵᱟᱝᱟ, ᱩᱱᱟᱹᱜ ᱟᱞᱚ ᱯᱮ ᱤᱭᱟᱹ, ᱢᱤᱫᱴᱤᱡ ᱡᱟᱭᱜᱟ ᱢᱮᱱᱟᱜᱼᱟ, ᱵᱩᱡᱷᱟᱹᱣ? ᱡᱟᱭᱜᱟ? ᱦᱚᱸ, ᱥᱤᱞᱯᱚᱨ ᱨᱮᱭᱟᱜ, ᱥᱤᱞᱯᱚᱨ᱾ ᱥᱤᱞᱯᱚᱨ? ᱦᱳᱭ᱾ ᱫᱚᱦᱚ ᱟᱠᱟᱫ ᱥᱤᱞᱯᱚᱨ ᱦᱚᱸ? ᱦᱳᱭ᱾ ᱮᱱᱟ, ᱚᱠᱟᱨᱮ ᱥᱤᱞᱯᱚᱨ? ᱚᱠᱟᱨᱮ ᱩᱠᱩᱨ? ᱮᱱᱟ ᱢᱟᱲᱟᱝ ᱨᱮ ᱵᱟᱞᱟᱝ ᱵᱟᱲᱟᱭᱟ, ᱮᱱᱟ ᱟᱞᱟᱝ ᱮ ᱰᱷᱤᱵᱨᱤ ᱦᱤᱞᱤ᱾ ᱥᱤᱞᱯᱚᱨ ᱫᱚ ᱢᱮᱱᱟᱜᱼᱟ᱾ ᱮ ᱰᱷᱤᱵᱨᱤ ᱦᱤᱞᱤ᱾ ᱦᱮᱸ? ᱰᱷᱤᱵᱨᱤ ᱦᱤᱞᱤ᱾ ᱦᱮᱸ, ᱵᱮᱥ, ᱵᱮᱥ ᱥᱤᱴ ᱥᱮ? ᱦᱚᱸ, ᱟᱹᱰᱤ ᱪᱚᱨᱚᱠ᱾ ᱥᱤᱞᱯᱚᱨ ᱢᱟᱱᱮ ᱜᱤᱛᱤᱡ ᱠᱟᱛᱮᱢ ᱪᱟᱞᱟᱜᱼᱟ ᱪᱮ? ᱜᱤᱛᱤᱡ ᱥᱟᱱᱟᱭᱮᱫ ᱢᱮᱭᱟ ᱥᱮ? ᱦᱮᱸ᱾ ᱜᱤᱛᱤᱡ ᱠᱟᱛᱮᱢ ᱪᱟᱞᱟᱜᱼᱟ᱾ ᱪᱚᱞᱚ, ᱪᱚᱞᱚ, ᱪᱚᱞᱚ᱾ ᱪᱚᱞᱚ᱾ ᱪᱚᱞᱚ, ᱚᱠᱟ ᱴᱷᱮᱡ, ᱚᱠᱟᱨᱮ ᱥᱤᱞᱯᱚᱨ? ᱟᱢ ᱫᱚ ᱫᱮᱱ ᱦᱟᱸᱜ, ᱚᱸᱰᱮ ᱠᱷᱚᱱ ᱟᱬᱜᱚᱱ ᱢᱮ, ᱫᱮᱱ ᱦᱟᱸᱜ᱾ ᱦᱳᱭ, ᱦᱳᱭ, ᱟᱬᱜᱚᱱ ᱢᱮ, ᱟᱬᱜᱚᱱ ᱢᱮ, ᱟᱬᱜᱚᱱ ᱢᱮ᱾ ᱫᱮ, ᱫᱮ, ᱤᱧ ᱠᱚᱫᱚ ᱵᱟᱹᱧ ᱟᱬᱜᱚᱱᱟ᱾ ᱵᱟᱢ ᱟᱬᱜᱚᱱᱟ? ᱮᱱᱟ ᱥᱤᱞᱯᱚᱨ ᱨᱮ ᱡᱟᱹᱯᱤᱫ ᱠᱟᱛᱮᱢ ᱪᱟᱞᱟᱜ ᱢᱮ, ᱟᱹᱰᱤ ᱪᱮᱦᱨᱟ᱾ ᱵᱮᱨᱮᱫ, ᱵᱮᱨᱮᱫ, ᱵᱮᱨᱮᱫ᱾ ᱚᱸᱰᱮ ᱠᱷᱟᱱ ᱫᱚ ᱫᱩᱲᱩᱵ ᱢᱮ, ᱟᱨ ᱵᱟᱠᱷᱟᱱ ᱫᱚ ᱥᱤᱞᱯᱚᱨ ᱨᱮ ᱠᱷᱟᱱ ᱫᱚ ᱟᱯᱮ ᱱᱚᱣᱟ ᱛᱩᱠᱤᱭᱟᱹ ᱠᱚ ᱫᱮ᱾ ᱟᱯᱮ ᱪᱤᱠᱟᱹᱧ ᱠᱟᱱᱟ ᱯᱮ ᱱᱟ? ᱮᱱᱟ, ᱚᱸᱰᱮ ᱫᱩᱲᱩᱵ ᱢᱮ᱾ ᱟᱨᱟᱢ ᱥᱮ ᱡᱟᱹᱯᱤᱫ ᱡᱚᱝᱟᱜ᱾ ᱚᱸᱰᱮ ᱠᱚ ᱛᱟᱦᱮᱸ ᱦᱚᱪᱚᱱᱟᱜ᱾ ᱫᱮᱞᱟ, ᱦᱤᱡᱩᱜ ᱢᱮ, ᱫᱮᱞᱟ᱾ ᱪᱤᱠᱟᱹ ᱵᱟᱲᱟᱜ ᱠᱟᱱᱟ ᱱᱚᱣᱟ? ᱪᱚᱞᱚ ᱱᱟ, ᱪᱚ, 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 ᱪᱚ᱾ ᱤᱧ ᱦᱟᱸᱜ ᱡᱟᱭᱜᱟ ᱦᱟᱸᱜ ᱤᱧ ᱫᱮᱠᱷᱟᱣᱟᱭ ᱠᱟᱱᱟ ᱥᱤᱞᱯᱚᱨ ᱨᱮᱭᱟᱜ᱾ ᱞᱚᱜᱚᱱ ᱦᱤᱡᱩᱜ ᱢᱮ ᱛᱚ᱾ ᱦᱳᱭ᱾ ᱵᱷᱟᱜᱤ ᱴᱷᱤᱠ, ᱵᱮᱥ ᱴᱷᱤᱠ ᱠᱚ᱾ ᱦᱚᱸ, ᱦᱚᱸ᱾ ᱦᱤᱡᱩᱜ ᱢᱮ᱾ ᱦᱳᱭ, ᱫᱟᱫᱟ, ᱱᱚᱰᱮ, ᱱᱚᱰᱮ᱾ ᱭᱟ, ᱦᱤᱡᱩᱜ ᱢᱮ, ᱤᱫᱤᱭᱮᱭᱟ ᱵᱚ᱾ ᱦᱤᱡᱩᱜ ᱢᱮ᱾ ᱦᱮᱸ, ᱦᱮᱸ᱾ ᱪᱟᱞᱟᱣ ᱠᱟᱱᱟ ᱵᱚ᱾ ᱚᱠᱟᱨᱮ ᱱᱚᱰᱮ ᱜᱮ ᱟᱨᱟᱢ ᱧᱚᱜ᱾ ᱭᱟ, ᱱᱟᱰᱮ, ᱱᱟᱰᱮ, ᱱᱟᱰᱮ ᱦᱤᱡᱩᱜ ᱢᱮ, ᱱᱟᱰᱮ᱾ ᱱᱟᱰᱮ᱾ ᱮᱱᱟ ᱢᱟᱹᱭ᱾ ᱦᱮᱸ ᱫᱟᱹᱭ᱾ ᱮᱱᱟ ᱪᱮᱫ ᱠᱚᱢ ᱦᱟᱛᱟᱣᱟ ᱱᱟ ᱵᱟᱹᱱᱤ ᱨᱮ? ᱮ, ᱪᱮᱫ ᱤᱧ ᱦᱟᱛᱟᱣᱟ? ᱤᱧ ᱫᱚ ᱟᱹᱰᱤ ᱜᱟᱱ ᱡᱤᱱᱤᱥ ᱤᱧ ᱦᱟᱛᱟᱣᱟ ᱱᱟ, ᱟᱹᱰᱤ ᱜᱟᱱ᱾ ᱟᱹᱰᱤ ᱜᱟᱱ? ᱦᱳᱭ, ᱩᱭᱦᱟᱹᱨ ᱛᱟᱨᱟ ᱠᱟᱜ ᱤᱧ ᱯᱟᱭᱨᱟᱜᱼᱟ ᱦᱟᱸᱜ ᱤᱧ ᱫᱚ᱾ ᱯᱟᱭᱨᱟᱜᱼᱟ? ᱦᱮᱸ, ᱟᱢ ᱫᱚ ᱵᱟᱢ ᱯᱟᱭᱨᱟᱜ ᱛᱮ? ᱵᱟᱝ ᱱᱟ, ᱤᱧ ᱫᱚ ᱵᱟᱹᱧ ᱯᱟᱭᱨᱟᱜ ᱮᱱᱟ᱾ ᱪᱮᱫᱟᱜ ᱫᱚ? ᱠᱷᱟᱹᱞᱤ ᱧᱮᱧᱮᱞ ᱜᱮ᱾ ᱧᱮᱧᱮᱞ ᱜᱮ, ᱦᱚᱲ ᱧᱮᱧᱮᱞ᱾ ᱦᱳᱭ, ᱚᱱᱟ ᱵᱩᱨᱩᱫ ᱵᱩᱨᱩᱫ ᱦᱚᱲ ᱦᱟᱸᱜ, ᱤᱧ ᱫᱚ ᱟᱹᱰᱤ ᱡᱳᱨᱤᱧ ᱠᱩᱥᱤᱜ ᱠᱟᱱᱟ, ᱠᱷᱟᱹᱞᱤ ᱚᱱᱟ ᱰᱷᱟᱹᱣ ᱦᱤᱡᱩᱜᱼᱟ, ᱠᱷᱟᱹᱞᱤ ᱫᱚᱱ ᱟᱛᱮ ᱦᱟᱱᱟ ᱫᱷᱟᱨᱮᱢ ᱯᱟᱨᱚᱢᱚᱜᱼᱟ᱾ ᱠᱷᱟᱹᱞᱤ ᱠᱚᱢ ᱤᱱᱟᱹ, ᱠᱷᱟᱹᱞᱤ ᱚᱱᱟ ᱠᱚᱜᱮ ᱩᱭᱦᱟᱹᱨ ᱵᱟᱲᱟᱭᱮᱫᱼᱟ ᱵᱟᱝ? ᱦᱮᱸ? ᱚᱱᱟ ᱠᱚ, ᱦᱮᱸ᱾ ᱟᱸᱡᱚᱢ ᱵᱟᱲᱟ ᱠᱚᱧ ᱫᱚᱢᱮ ᱠᱚ ᱦᱚᱲᱚᱜᱼᱟ, ᱵᱩᱡᱷᱟᱹᱣ᱾ ᱮᱱᱟ ᱟᱢ ᱫᱚ ᱵᱟᱢ ᱛᱩᱯᱩᱱᱟ? ᱮᱱᱟ ᱵᱟᱝᱟ, ᱵᱟᱝᱟ, ᱤᱧ ᱫᱚ ᱵᱟᱹᱧ ᱛᱩᱯᱩᱱᱟ᱾ ᱮᱱᱟ ᱚᱸᱰᱮ ᱠᱚ ᱛᱩᱯᱩᱱᱟ ᱯᱟᱞᱮ, ᱞᱟᱹᱭᱟ ᱠᱚ ᱡᱚᱛᱚ ᱤᱭᱟᱹ ᱯᱟᱯ ᱠᱚ ᱟᱹᱨᱩᱵ ᱪᱟᱞᱟᱜ ᱛᱟᱠᱚᱣᱟ᱾ ᱦᱳᱭ, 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 ᱦᱳᱭ᱾ ᱦᱳᱭ ᱱᱟ, ᱨᱚᱯᱚᱲ ᱤᱫᱤᱜ ᱯᱮ ᱱᱟ, ᱨᱚᱯᱚᱲ ᱤᱫᱤᱜ ᱯᱮ᱾ ᱤᱧ ᱫᱚ ᱱᱚᱰᱮ ᱯᱮ ᱛᱤᱠᱤᱧ ᱠᱟᱱᱟ ᱟᱨ ᱟᱯᱮ ᱫᱚᱯᱮ ᱨᱚᱯᱚᱲ ᱤᱫᱤᱜ ᱠᱟᱱᱟ ᱵᱟ? ᱮᱱᱟ ᱟᱢ ᱦᱚᱸ ᱞᱟᱹᱭ ᱢᱮ, ᱟᱢ ᱫᱚ ᱢᱟᱱᱟ ᱠᱟᱜ ᱢᱮ᱾ ᱟᱨᱟᱢ ᱨᱮ ᱢᱮᱱᱟᱜ ᱢᱮᱭᱟ, ᱟᱢ ᱫᱚ ᱵᱟᱲᱟᱭᱟ? ᱱᱚᱰᱮ ᱤᱧ ᱫᱚ ᱛᱤᱠᱤᱧ ᱯᱮ, ᱱᱚᱣᱟ ᱤᱭᱟᱹ ᱵᱷᱤᱛᱤᱨ ᱨᱮᱯᱮ, ᱧᱩᱛ ᱚᱲᱟᱜ ᱵᱷᱤᱛᱤᱨ ᱨᱮᱯᱮ ᱥᱟᱢᱵᱟᱣ ᱠᱟᱹᱫᱤᱧᱟ᱾ ᱮᱱᱟ ᱢᱚᱪᱟ ᱫᱚ ᱵᱟᱞᱮ ᱥᱤᱞᱯᱤᱧ ᱟᱠᱟᱫ ᱛᱟᱢᱟ᱾ ᱦᱳᱭ᱾ ᱢᱚᱪᱟ ᱫᱚ ᱵᱟᱞᱮ ᱱᱚᱰᱮ᱾ ᱮᱱᱟ, ᱦᱮᱸ᱾ ᱤᱭᱟᱹ, ᱯᱟᱯ ᱠᱟᱛᱷᱟ ᱠᱷᱟᱱ ᱫᱚ ᱱᱩᱭ ᱜᱮᱵᱚ ᱡᱚᱵᱮᱭᱟ ᱫᱟᱜ ᱨᱮ, ᱵᱩᱡᱷᱟᱹᱣ? ᱦᱳᱭ, ᱚᱱᱟ ᱰᱷᱟᱹᱣ ᱦᱤᱡᱩᱜ ᱡᱚᱠᱷᱟᱡ ᱴᱷᱮᱞᱟᱣ ᱜᱚᱫ ᱠᱟᱭᱟ ᱵᱚ᱾ ᱦᱳᱭ, ᱦᱳᱭ᱾ ᱴᱷᱮᱞᱟᱣ᱾ ᱟᱨ ᱯᱟᱭᱨᱟ ᱦᱚᱸ ᱵᱟᱭ ᱫᱟᱲᱮᱭᱟᱜᱼᱟ ᱰᱤᱵᱨᱤ᱾ ᱦᱳᱭ, ᱦᱳᱭ, ᱰᱷᱟᱹᱣ ᱤᱫᱤᱭᱟ, ᱴᱷᱮᱞᱟᱣᱤᱧ ᱯᱮ ᱦᱟᱸᱜ᱾ ᱴᱷᱮᱞᱟᱣᱤᱧ ᱯᱮ ᱚᱸᱰᱮ᱾ ᱯᱟᱯ ᱫᱚ ᱟᱹᱨᱩᱵ ᱪᱟᱵᱟᱜ ᱛᱟᱭᱟ ᱡᱷᱚᱛᱚ᱾ ᱡᱚᱛᱚ ᱯᱟᱯ ᱨᱮᱱᱟᱜ, ᱩᱱᱤ ᱡᱮ ᱩᱱᱟᱹᱜ ᱜᱟᱱᱮ ᱯᱟᱯ ᱟᱠᱟᱫᱼᱟ ᱥᱮ, ᱦᱤᱥᱟᱹᱵ ᱜᱮ ᱵᱟᱢ ᱦᱤᱥᱟᱹᱵ ᱜᱮ ᱵᱟᱹᱱᱩᱜᱼᱟ᱾ ᱟᱞᱮᱭᱟᱜ ᱦᱤᱞᱤ, ᱪᱮᱫ ᱞᱮᱠᱟ ᱵᱩᱡᱷᱟᱹᱜ ᱠᱟᱱᱟ? ᱟᱹᱰᱤ ᱪᱚᱨᱚᱠ ᱥᱮ? ᱟᱹᱰᱤ ᱪᱚᱨᱚᱠ ᱜᱮ ᱡᱟᱝ ᱛᱮᱫ ᱱᱚᱰᱮ ᱚᱠᱟᱨᱮ ᱥᱤᱞᱯᱚ ᱨᱮᱯᱮ ᱥᱟᱢᱵᱟᱣ ᱠᱟᱹᱫᱤᱧᱟ? ᱪᱮᱫ ᱥᱤᱞᱯᱚ ᱨᱮᱱᱟᱜ ᱱᱚᱣᱟ ᱫᱚ? ᱱᱚᱰᱮ ᱢᱟ ᱤᱭᱟᱹ ᱠᱚᱠᱚ ᱥᱟᱢᱵᱟᱣᱟ, ᱚᱱᱟ ᱞᱩᱜᱽᱲᱤ ᱞᱟᱯᱚ ᱠᱚᱠᱚ ᱥᱟᱢᱵᱟᱣᱟ᱾ ᱮᱭᱟ, ᱵᱟᱝᱟ, ᱵᱟᱝᱟ᱾ ᱚ, ᱱᱳ! ᱨᱮᱭᱟᱲ ᱜᱮ᱾ ᱦᱳᱭ᱾ ᱮᱱᱟ ᱮᱥᱤ ᱟᱭ ᱪᱟᱹᱞᱩᱭ ᱠᱟᱜ, ᱮᱥᱤ᱾ ᱤᱥᱤᱲᱮᱜ ᱟᱢ ᱥᱮᱢ ᱪᱤᱠᱟᱹᱭᱮᱜᱼᱟ? ᱱᱚᱰᱮᱧ ᱟᱠᱟᱵ ᱥᱟᱠᱟᱵ ᱪᱟᱵᱟᱭᱮᱱᱟ᱾ ᱟᱠᱟᱵ ᱥᱟᱠᱟᱵ ᱫᱚ ᱪᱮᱫᱟᱜ ᱮᱢ ᱟᱠᱟᱵ ᱥᱟᱠᱟᱵ ᱠᱟᱱᱟ? ᱮᱱᱟ ᱮᱠᱞᱟ ᱨᱮ ᱟᱯᱮ ᱫᱚ ᱛᱤᱱᱟᱹᱜ ᱥᱟᱺᱜᱤᱧ ᱨᱮ ᱢᱮᱱᱟᱜ ᱯᱮᱭᱟ? ᱱᱚᱜᱼᱚᱭ ᱫᱚ ᱱᱟ ᱥᱩᱨ ᱨᱮᱜᱮ᱾ ᱦᱟᱭ᱾ ᱮᱱᱟ, ᱮᱱᱟ, ᱪᱮᱛᱟᱱ ᱠᱷᱚᱱᱮᱢ ᱩᱭᱩᱝᱤᱧ ᱠᱟᱱᱟ, ᱛᱤᱱᱟᱹᱜ ᱪᱮᱛᱟᱱ ᱨᱮ ᱢᱮᱱᱟᱢᱟ? ᱮᱱᱟ ᱟᱢ ᱥᱩᱨ ᱨᱮᱜᱮ ᱢᱤᱱᱟᱹᱧᱟ᱾ ᱤᱧ ᱥᱩᱨ ᱨᱮᱜᱮ? ᱦᱳᱭ᱾ ᱟᱢ ᱫᱚᱢ ᱩᱭᱩᱝᱤᱧ ᱠᱟᱱᱟ ᱪᱮᱛᱟᱱ ᱠᱷᱚᱡ ᱵᱟ? ᱦᱳᱭ᱾ ᱱᱚᱰᱮ ᱨᱮᱱᱟᱜ ᱵᱚᱫᱚᱞ ᱧᱚᱜᱚᱜ ᱟᱞᱟᱝ ᱱᱟ, ᱟᱢ ᱱᱚᱰᱮ ᱛᱟᱦᱮᱱ ᱢᱮ, ᱤᱧ ᱢᱟᱲᱟᱝ ᱥᱮᱱ ᱤᱧ ᱥᱮᱱᱚᱜᱼᱟ᱾ ᱵᱟᱝᱟ, ᱵᱟᱝᱟ᱾ ᱦᱮᱸ? ᱟᱢ ᱫᱚᱢ ᱵᱮᱥ ᱜᱮᱭᱟ, ᱚᱸᱰᱮ ᱜᱮ ᱟᱢ ᱵᱟᱹᱜᱽᱨᱤ᱾ ᱟᱢ ᱵᱟᱠᱷᱨᱟ ᱫᱚ ᱚᱸᱰᱮ ᱜᱮ ᱵᱷᱟᱹᱜᱤ᱾ ᱛᱤᱱᱟᱹᱜ ᱟᱨᱟᱢ ᱵᱩᱡᱷᱟᱹᱣᱟ ᱚᱸᱰᱮ ᱫᱚ, ᱟᱢ ᱫᱚᱢ ᱵᱟᱰᱟᱭᱟ ᱥᱮ ᱦᱤᱞᱤ? ᱢᱟ ᱱᱟᱦᱟᱜ ᱟᱨ ᱢᱤᱫ ᱰᱚᱸᱰᱮᱠ ᱠᱷᱟᱹᱞᱤ ᱚᱸᱰᱮ ᱜᱤᱛᱤᱡ ᱠᱚᱜ ᱢᱮᱥᱮ ᱱᱟᱦᱟᱜ, ᱨᱮᱭᱟᱲ ᱦᱟᱣᱟ ᱯᱩᱨᱟᱹ᱾ ᱱᱚᱰᱮ ᱜᱤᱧ ᱤᱡᱟ, ᱱᱚᱰᱮ ᱜᱤᱧ ᱵᱮᱡᱟ, ᱟᱞᱚ ᱯᱮ ᱢᱟᱱᱟᱧᱟ ᱩᱱ ᱡᱚᱠᱷᱟᱡ, ᱥᱟᱯᱷᱟ ᱦᱚᱸ ᱵᱟᱹᱧ ᱥᱟᱯᱷᱟᱭᱟ᱾ ᱦᱳᱭ᱾ ᱤᱧ ᱠᱚ ᱵᱟᱹᱧ ᱥᱟᱯᱷᱟᱭᱟ ᱱᱚᱰᱮ ᱯᱮ᱾ ᱜᱟᱹᱰᱤ ᱠᱚᱨᱮ ᱟᱞᱚ ᱯᱮ ᱤᱡ ᱵᱟᱲᱟᱜ ᱛᱤᱧᱟ᱾ ᱤᱧ ᱫᱚ ᱪᱤᱞᱤᱱᱟ ᱤᱭᱟᱹ ᱵᱩᱨᱟᱹ ᱯᱮ ᱧᱟᱢ ᱠᱤᱫᱤᱧᱟ, ᱵᱚᱥᱛᱟ ᱥᱮ ᱪᱮᱫ? ᱦᱮᱸ? ᱦᱩᱲᱩ ᱵᱚᱥᱛᱟ ᱯᱮ ᱥᱟᱢᱵᱟᱣ ᱠᱟᱜᱼᱟ ᱱᱟᱰᱮ᱾ ᱮᱱᱟ ᱪᱮᱫ ᱮ ᱢᱮᱱᱮᱜᱼᱟ ᱧᱮᱞᱮ ᱵᱤᱱ᱾ ᱦᱮᱸ? ᱮᱱᱟ ᱥᱤᱞᱯᱚ ᱨᱮ ᱩᱱᱤ ᱧᱮᱞᱮ ᱢᱮ, ᱦᱩᱲᱩ ᱵᱚᱥᱛᱟ ᱠᱚ ᱥᱟᱢᱵᱟᱣᱟ ᱥᱤᱞᱯᱚ ᱨᱮ? ᱵᱟᱝᱟ᱾ ᱟᱢ ᱞᱮᱠᱟᱱ ᱦᱚᱲ ᱠᱚ ᱥᱟᱢᱵᱟᱣ ᱠᱚᱣᱟ ᱱᱟ, ᱡᱟᱦᱟᱸᱭ ᱟᱨᱟᱢ ᱨᱮ ᱡᱟᱹᱯᱤᱫ ᱠᱟᱛᱮ ᱠᱚ ᱪᱟᱞᱟᱜᱼᱟ ᱚᱱᱠᱟᱱ ᱠᱚ᱾ ᱟᱠᱚ ᱫᱚ ᱪᱚᱥᱢᱟ ᱟᱛᱮᱫ ᱤᱭᱟᱹ ᱠᱚᱢ, ᱟᱫᱚ ᱢᱟᱲᱟᱝ ᱨᱮᱢ ᱤᱭᱟᱹ ᱤᱥᱤᱲ ᱤᱫᱤᱭᱮᱜᱼᱟᱢ ᱵᱟ᱾ ᱩᱱᱟᱹᱜ ᱡᱳᱨ ᱫᱚ ᱪᱮᱫᱟᱜ ᱮᱢ ᱪᱟᱹᱞᱩᱭᱮᱜᱼᱟ? ᱟᱢ ᱡᱟᱞ ᱪᱟᱴᱟᱜ ᱦᱚᱸ᱾ ᱵᱟᱹᱭ ᱵᱟᱹᱭ ᱧᱚᱜ ᱪᱟᱹᱞᱩᱭ ᱢᱮ᱾ ᱟᱢ ᱠᱚᱨᱮᱱᱟ ᱱᱚᱰᱮ ᱤᱭᱟᱹ, ᱤᱧ ᱫᱚ ᱠᱷᱟᱹᱞᱤ ᱚᱠᱟ ᱨᱮᱱᱟᱜ ᱵᱚᱱ ᱥᱮᱴᱮᱨ ᱠᱮᱜᱼᱟ? ᱡᱷᱟᱹᱞ ᱜᱮᱭᱟ, ᱢᱟ ᱦᱟᱸᱜ ᱥᱮᱴᱮᱨ ᱦᱤᱡᱩᱜ ᱠᱟᱱ ᱜᱮᱭᱟ᱾ ᱥᱮᱴᱮᱨ ᱦᱤᱡᱩᱜ ᱠᱟᱱᱟ? ᱦᱳᱭ᱾ ᱚᱠᱟᱨᱮ? ᱥᱟᱹᱨᱤ ᱥᱟᱹᱨᱤ ᱞᱟᱹᱭ ᱯᱮ ᱥᱮ, ᱚᱠᱟᱨᱮ ᱵᱚᱱ ᱥᱮᱴᱮᱨ ᱠᱮᱜᱼᱟ? ᱮᱱᱟ ᱢᱟ ᱞᱟᱹᱭᱟᱭ ᱢᱮ ᱚᱠᱟᱨᱮ ᱱᱟ? ᱟᱢ ᱜᱮ ᱢᱟᱲᱟᱝ ᱨᱮᱢ ᱫᱩᱲᱩᱵ ᱠᱟᱱ ᱧᱮᱞ ᱧᱟᱢ ᱢᱮ᱾ ᱦᱮᱸ? ᱮᱱᱟ ᱚᱠᱟᱨᱮ ᱢᱟ ᱠᱚ, ᱤᱧ ᱢᱟ ᱦᱚᱨ ᱠᱚ ᱧᱮᱞ ᱠᱤᱪᱲᱤ ᱰᱤᱦᱤ ᱵᱚᱱ ᱯᱟᱨᱚᱢ ᱠᱮᱜᱼᱟ᱾ ᱤᱥᱤᱞ ᱴᱚᱞᱟ᱾ ᱦᱳᱭ, ᱦᱳᱭ, ᱱᱚᱜᱼᱚᱭ, ᱱᱚᱜᱼᱚᱭ, ᱥᱮᱴᱮᱨᱚᱜ ᱠᱟᱱᱟ ᱱᱟᱦᱟᱜ ᱤᱥᱤᱞ ᱴᱚᱞᱟ᱾ ᱥᱴᱮᱪᱩ ᱠᱚ ᱵᱮᱱᱟᱣ ᱟᱠᱟᱫᱟ, ᱤᱥᱤᱞ ᱛᱟᱭᱱᱟ ᱤᱥᱤᱞ ᱴᱚᱞᱟ᱾ ᱯᱚᱱᱰᱤᱛ ᱨᱚᱜᱷᱩᱱᱟᱛᱷ ᱢᱩᱨᱢᱩ ᱥᱴᱮᱪᱩ ᱛᱚ? ᱮᱱᱟ ᱵᱟᱝ, ᱤᱥᱤᱞ ᱴᱚᱞᱟ, ᱤᱥᱤᱞ ᱦᱟᱲᱟᱢ᱾ ᱤᱥᱤᱞ ᱦᱟᱲᱟᱢ, ᱤᱥᱤᱞ᱾ ᱚ, ᱤᱥᱤᱞ, ᱯᱚᱱᱰᱤᱛ ᱨᱚᱜᱷᱩᱱᱟᱛᱷ ᱢᱩᱨᱢᱩ ᱥᱴᱮᱪᱩ ᱵᱚᱱ ᱧᱟᱢ ᱠᱮᱜᱼᱟ ᱥᱮ ᱵᱟᱝᱟ? ᱚᱱᱟ ᱫᱚ ᱟᱹᱣᱨᱤᱭᱟᱜ ᱜᱮ᱾ ᱦᱮᱸ? ᱟᱹᱣᱨᱤᱭᱟᱜ ᱜᱮ ᱚᱱᱟ ᱫᱚ᱾ ᱚᱱᱟ ᱫᱚ ᱨᱚᱜᱷᱩᱱᱟᱛᱷᱯᱩᱨ ᱠᱚ ᱢᱮᱛᱟᱜᱼᱟ᱾ ᱦᱳᱭ, ᱦᱳᱭ᱾ ᱪᱤᱠᱟᱹᱜ ᱠᱟᱱᱟᱢ ᱱᱟ ᱢᱟᱹᱭ? ᱟᱢ ᱫᱚ ᱛᱷᱤᱨ ᱠᱚᱜ ᱢᱮᱥᱮ, ᱦᱚᱦᱚ ᱟᱢᱟᱞᱮ ᱱᱟᱦᱟᱜ᱾ ᱚᱠᱟ ᱞᱮᱠᱟᱨᱮ ᱢᱟᱲᱟᱝ ᱥᱮᱱᱤᱧ ᱥᱮᱱᱚᱜᱼᱟ, ᱠᱟᱭᱫᱟ ᱦᱩᱭᱟᱹᱧᱟ, ᱡᱟᱦᱟᱱᱟᱜ ᱜᱮ ᱢᱤᱫᱴᱟᱝ ᱤᱧ ᱫᱚ ᱤᱭᱟᱹ ᱦᱩᱭᱟᱹᱧᱟ, ᱞᱟᱹᱭ ᱦᱩᱭᱟᱹᱧᱟ ᱠᱟᱹᱴᱤᱡ᱾ ᱮᱱᱟ ᱞᱟᱡ ᱟᱹᱰᱤ ᱡᱳᱨ ᱦᱟᱹᱥᱩᱧ ᱠᱟᱱᱟ, ᱱᱟ ᱛᱤᱸᱜᱩᱭ ᱯᱮ ᱠᱟᱹᱴᱤᱡ ᱜᱟᱹᱰᱤ, ᱜᱟᱹᱰᱤ ᱛᱤᱸᱜᱩᱭ ᱯᱮ ᱠᱟᱹᱴᱤᱡ, ᱜᱟᱹᱰᱤ ᱛᱤᱸᱜᱩᱭ ᱯᱮ ᱠᱟᱹᱴᱤᱡ ᱛᱟᱞᱟᱝ, ᱜᱟᱹᱰᱤ ᱛᱤᱸᱜᱩᱭ ᱯᱮ᱾ ᱡᱟᱦᱟᱸ ᱛᱤᱱ ᱤᱧ ᱪᱚ ᱚᱠᱟᱨᱮ ᱫᱟᱜ ᱪᱚ, ᱮᱱᱟ ᱢᱟᱢ ᱞᱟᱹᱭᱮᱫ ᱫᱚ, ᱤᱭᱟᱹ, ᱡᱟᱹᱯᱤᱫ ᱥᱟᱱᱟᱭᱮᱫ ᱢᱮᱭᱟ, ᱚᱱᱟ ᱛᱮᱜᱮ ᱟᱞᱮ ᱢᱟ ᱥᱤᱞᱯᱚᱨ ᱠᱚᱞᱮ ᱧᱟᱢ ᱟᱠᱟᱫ ᱢᱮ᱾ ᱟᱨ ᱱᱤᱛᱚᱜ ᱠᱷᱟᱱ ᱫᱚ ᱤᱡ ᱡᱚᱝ ᱩᱥᱩᱨ ᱟᱠᱟᱱᱟ, ᱚᱠᱟᱨᱮ ᱫᱟᱜ ᱡᱚᱝ ᱩᱥᱩᱨ ᱟᱠᱟᱱᱟ᱾ ᱱᱚᱣᱟ ᱟᱯᱮᱭᱟᱜ ᱥᱤᱞᱯᱚᱨ ᱫᱚ ᱵᱮᱥ ᱴᱷᱤᱠᱤᱧ ᱴᱷᱤᱠᱟᱹ ᱪᱟᱵᱟ ᱠᱟᱜᱼᱟ, ᱱᱚᱣᱟ ᱢᱟᱱᱮ ᱟᱯᱮ ᱤᱧ ᱠᱟᱭᱫᱟ ᱠᱟᱛᱮᱫ ᱯᱮ ᱤᱫᱤᱧ ᱠᱟᱱᱟ ᱛᱚ? ᱠᱟᱭᱫᱟ ᱠᱟᱛᱮᱫ ᱵᱟ? ᱮᱱᱟ ᱟᱢ ᱚᱠᱟ ᱞᱮᱠᱟᱢ, ᱤᱭᱟᱹ ᱪᱷᱩᱵᱤᱭᱮᱫ ᱛᱟᱦᱮᱸᱫ ᱥᱮ, ᱦᱮᱸ᱾ ᱢᱤᱫ ᱥᱤᱴᱮᱢ ᱜᱤᱛᱤᱡ ᱞᱮᱱᱟ᱾ ᱚᱱᱟ ᱠᱷᱟᱹᱛᱤᱨ ᱜᱮ ᱚᱱᱟ ᱥᱟᱡᱟ ᱜᱮᱞᱮ ᱮᱢ ᱤᱧ ᱫᱚ ᱤᱭᱟᱹ ᱰᱟᱝᱨᱤ ᱯᱮ ᱧᱟᱢ ᱠᱟᱹᱫᱤᱧᱟ ᱛᱚ, ᱢᱟᱱᱮ ᱢᱮᱨᱚᱢ ᱵᱮᱯᱟᱨᱤ, ᱵᱟᱥᱮ? ᱤᱧ ᱫᱚ ᱢᱮᱨᱚᱢ ᱠᱟᱹᱱᱟᱹᱧ, ᱢᱟᱱᱮ ᱤᱧ ᱫᱚᱯᱮ ᱤᱫᱤᱧ ᱠᱟᱱᱟ, ᱛᱷᱤᱨ ᱠᱚᱜ ᱢᱮ, ᱡᱟᱹᱯᱤᱫ ᱟᱹᱠᱷᱨᱤᱧ ᱯᱮ ᱤᱫᱤᱧ ᱠᱟᱱᱟ, ᱵᱟᱥᱮ? ᱮᱱᱟ ᱰᱟᱝᱨᱤ ᱠᱟᱛᱷᱟ ᱫᱚ ᱚᱠᱚᱭ ᱢᱮᱛᱟᱜ ᱢᱮᱭᱟ ᱱᱟ? ᱭᱟ, ᱛᱤᱱᱟᱹᱜ ᱪᱚᱨᱚᱠ ᱥᱤᱞᱯᱚᱨ ᱚᱸᱰᱮ᱾ ᱥᱤᱞᱯᱚᱨ ᱵᱟ? ᱟᱫᱚ? ᱟᱯᱮ ᱟᱢ ᱜᱟᱹᱰᱤ ᱠᱚ ᱡᱩᱫᱤ ᱵᱟᱞᱟᱝ ᱫᱟᱞ ᱨᱟᱹᱯᱩᱫ ᱠᱟᱜ ᱛᱟᱢᱟ ᱦᱟᱸᱜ ᱮᱢ ᱴᱷᱤᱠᱟᱹᱧᱟ, ᱥᱮᱴᱮᱨ ᱛᱮᱫ ᱵᱚᱱ ᱥᱮᱴᱮᱨ ᱞᱮᱱ ᱜᱮ᱾ ᱮᱭ, ᱜᱟᱹᱰᱤ ᱠᱚᱫᱚ ᱚᱱᱟ ᱫᱟᱞ ᱨᱟᱹᱯᱩᱫ ᱠᱟᱛᱷᱟ ᱠᱚᱫᱚ ᱟᱞᱚᱢ ᱢᱮᱱᱟ᱾ ᱦᱳᱭ᱾ ᱜᱟᱹᱰᱤ ᱱᱟ ᱫᱟᱞ ᱨᱟᱹᱯᱩᱫᱟ, ᱢᱟᱥᱮ ᱧᱮᱞᱮ ᱢᱮ᱾ ᱠᱷᱩᱵ ᱡᱳᱨ ᱪᱟᱹᱞᱩᱭ ᱢᱮ᱾ ᱛᱤᱸᱜᱩ ᱩᱛᱟᱹᱨ ᱢᱮ᱾ ᱱᱤᱛᱚᱜ ᱛᱤᱸᱜᱩ ᱩᱛᱟᱹᱨ ᱢᱮ, ᱧᱮᱞ ᱢᱮ, ᱛᱤᱸᱜᱩ ᱩᱛᱟᱹᱨ᱾ ᱯᱩᱨᱟᱹ ᱛᱤᱸᱜᱩ᱾ ᱯᱩᱨᱟᱹ ᱛᱤᱸᱜᱩ᱾ ᱟᱫᱚ? ᱛᱤᱸᱜᱩ ᱦᱚᱪᱚ ᱠᱤᱫᱤᱧᱟ, ᱪᱮᱫ ᱮᱢ ᱪᱤᱠᱟᱹᱭᱮᱫᱼᱟ ᱢᱟ? ᱪᱮᱫ ᱤᱧ ᱪᱤᱠᱟᱹᱭᱟ? ᱱᱚᱰᱮ ᱤᱧ ᱠᱚᱲᱵᱮᱱ ᱪᱟᱵᱟ ᱟᱠᱟᱱ ᱫᱚ, ᱱᱚᱰᱮᱧ ᱨᱮᱰᱮᱫ ᱮᱱ ᱫᱚ᱾ ᱟᱯᱮ ᱯᱮ ᱵᱟᱲᱟᱭᱟ ᱚᱱᱟ ᱵᱟ? ᱪᱤᱠᱟᱹ ᱪᱟᱵᱟᱜ ᱠᱟᱱᱟᱢ ᱟᱢ ᱫᱚ? ᱪᱤᱠᱟᱹ ᱪᱟᱵᱟᱜ ᱠᱟᱱᱟ? ᱫᱮᱥᱮ, ᱫᱮᱥᱮ, ᱟᱬᱜᱚᱱ ᱯᱮ ᱫᱮᱥᱮ᱾ ᱨᱮᱰᱮᱫ ᱪᱟᱵᱟ ᱟᱠᱟᱱᱟᱹᱧ᱾ ᱵᱩᱡᱽ, ᱮᱱᱟ ᱪᱤᱠᱟᱹᱭ ᱜᱩᱡᱩᱜ ᱠᱟᱱᱟ ᱢᱟ? ᱢᱟᱥᱮ, ᱢᱟ, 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 ᱡᱷᱤᱡᱟᱭ ᱢᱮ ᱞᱚᱜᱚᱱ᱾ ᱪᱤᱠᱟᱹᱭᱱᱟᱢ ᱱᱟ? ᱚᱠᱟᱨᱮᱢ ᱵᱮᱨᱮᱫ ᱮᱱᱟ? ᱵᱮᱨᱮᱫ ᱢᱮ᱾ ᱵᱮᱨᱮᱫ ᱢᱮ᱾ ᱱᱟᱯᱟᱭ ᱠᱷᱟᱱᱛᱟ ᱠᱟᱛᱮᱢ ᱩᱭᱩ ᱠᱟᱱᱟ, ᱦᱮᱸ᱾ ᱜᱤᱛᱤᱡ ᱠᱟᱱᱟᱢ, ᱪᱮᱫ ᱮᱢ ᱟᱴᱚᱜ ᱠᱟᱱᱟ, ᱦᱮᱸ ᱱᱟ ᱫᱟᱹᱭ? ᱱᱚᱰᱮ ᱡᱟᱦᱟᱸ ᱚᱵᱚᱥᱛᱟ ᱦᱩᱭᱮᱱ ᱛᱤᱧᱟ, ᱚᱱᱟ ᱫᱚ ᱪᱮᱫ ᱚᱵᱚᱥᱛᱟ? ᱤᱧ ᱜᱤᱧ ᱵᱟᱲᱟᱭᱟ᱾ ᱪᱤᱠᱟᱹᱭᱮᱱᱟ ᱚᱵᱚᱥᱛᱟ? ᱵᱟᱯᱟ ᱨᱮ, ᱚᱱᱠᱟ ᱯᱮ ᱪᱟᱹᱞᱩᱭᱟ ᱵᱟ? ᱭᱟ, ᱛᱤᱱᱟᱹᱜ ᱟᱨᱟᱢ ᱱᱚᱰᱮᱢ ᱛᱟᱦᱮᱸ ᱠᱟᱱᱟ, ᱟᱫᱚ? ᱵᱩᱡᱷᱟᱹᱣ? ᱱᱚᱝᱠᱟ ᱟᱨᱟᱢ ᱟᱫᱚ ᱫᱚ ᱵᱟᱝ ᱦᱚᱲᱟᱜ ᱫᱚ ᱤᱡ ᱡᱚᱝ ᱡᱚᱨᱤᱭᱟ ᱡᱚᱝ ᱫᱚ ᱵᱟᱹᱱᱩᱜᱼᱟ ᱵᱟᱝᱟ᱾ ᱩᱱ ᱞᱚᱜᱚᱱ ᱩᱥᱩᱨ ᱠᱮᱫ ᱢᱮᱭᱟ ᱵᱟᱝ? ᱟᱹᱰᱤ ᱞᱚᱜᱚᱱ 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 ᱡᱷᱟᱹᱞ ᱧᱚᱜ ᱵᱚ ᱥᱮᱴᱮᱨᱚᱜᱼᱟ᱾ ᱭᱟ, ᱟᱯᱮ ᱢᱟᱧ ᱢᱮᱛᱟ ᱯᱮ ᱠᱟᱱᱟ, ᱱᱚᱣᱟ ᱢᱟ ᱮᱠᱥᱯᱨᱮᱥ ᱠᱟᱱᱟ, ᱢᱤᱫ ᱫᱮᱠᱷᱟ ᱨᱮᱵᱚᱱ ᱥᱮᱴᱮᱨᱚᱜᱼᱟ᱾ ᱥᱮᱴᱮᱨᱚᱜᱼᱟ, ᱱᱚᱣᱟ ᱠᱚ ᱥᱤᱧ ᱛᱟᱯᱮ᱾ ᱮᱱᱟ ᱫᱮᱡᱚᱜ ᱫᱚ ᱦᱟᱸᱜ ᱛᱟᱭᱚᱢ ᱛᱮ ᱡᱤᱭᱟᱹ ᱫᱮᱞᱟ, ᱫᱮᱞᱟ ᱜᱚᱲᱚᱣᱟᱹᱧ ᱵᱤᱱ᱾ ᱢᱟ, ᱢᱟ ᱛᱚᱵᱮ ᱢᱟ, ᱞᱚᱜᱚᱱ ᱞᱚᱜᱚᱱ ᱫᱟᱜ ᱧᱩᱣᱟᱜ ᱛᱮ ᱫᱮᱡᱚᱜ ᱢᱮ ᱞᱚᱜᱚᱱ᱾ ᱦᱳᱭ᱾ ᱫᱮᱞᱟ ᱡᱷᱚᱛᱚ ᱦᱚᱲ ᱦᱤᱡᱩᱜ ᱯᱮ᱾ ᱡᱷᱚᱛᱚ ᱦᱚᱲ? ᱤᱧ ᱦᱚᱧ ᱪᱟᱞᱟᱜᱼᱟ ᱵᱟ? ᱟᱢ ᱫᱚ ᱠᱚᱲᱟ ᱠᱟᱱ ᱫᱚ᱾ ᱚ ᱦᱚ, ᱦᱮᱸ ᱜᱮᱭᱟ᱾ ᱤᱧ ᱫᱚ ᱵᱟᱝ ᱩᱥᱩᱨ ᱠᱟᱹᱫᱤᱧᱟ ᱦᱟᱸᱜ ᱟᱹᱵᱤᱱ ᱫᱚ᱾ ᱤᱧ ᱦᱚᱸ ᱵᱟᱝ, ᱢᱟ᱾ ᱟᱫᱚ ᱛᱤᱸᱜᱩ ᱠᱚᱜᱼᱟ ᱵᱤᱱ᱾ ᱢᱟ, ᱮᱱᱟ ᱫᱟᱱᱟᱝ ᱠᱟᱜ ᱢᱤᱭᱟᱹᱧ ᱱᱚᱰᱮ᱾ ᱦᱳᱭ᱾ ᱮᱱᱟ ᱢᱟ ᱞᱚᱜᱚᱱᱮᱢ ᱪᱟᱵᱟᱭᱮᱜᱼᱟ ᱥᱮ? ᱪᱟᱵᱟᱭᱮᱜ ᱟᱹᱧ, ᱪᱟᱵᱟᱭᱮᱜ ᱟᱹᱧ ᱱᱟ, ᱪᱟᱵᱟᱭᱮᱜ ᱟᱹᱧ᱾ ᱤᱧ ᱫᱚ ᱵᱟᱹᱧ, ᱤᱧ ᱵᱟᱹᱧ ᱫᱩᱲᱩᱵᱼᱟ᱾ ᱟᱢᱟᱜ ᱡᱟᱭᱜᱟ ᱪᱟᱞᱟᱜ᱾ ᱤᱧᱟᱜ ᱡᱟᱭᱜᱟ ᱪᱟᱞᱟᱜ᱾ ᱟᱢᱟᱜ ᱡᱟᱭᱜᱟ ᱪᱟᱞᱟᱜ᱾ ᱤᱧᱟᱜ ᱡᱟᱭᱜᱟ ᱪᱟᱞᱟᱜ᱾ ᱵᱟᱹᱜᱤᱭᱟᱢᱟ, ᱵᱟᱠᱷᱟᱡ ᱞᱮ ᱵᱟᱹᱜᱤᱭᱟᱢᱟ᱾ ᱭᱟ, ᱪᱤᱠᱟᱹ ᱪᱟᱵᱟᱭᱮᱱᱟ ᱠᱚ ᱢᱟᱥᱮ, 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 ᱢᱟᱥᱮ᱾ ᱭᱟ, ᱪᱮᱫᱟᱜ ᱟᱢ ᱫᱚ ᱰᱷᱤᱵᱨᱤ ᱦᱤᱞᱤ ᱫᱚ ᱟᱢ ᱫᱚ, ᱮᱭ? ᱭᱟ, ᱟᱞᱚ ᱥᱮᱯᱮ ᱪᱤᱠᱟᱹ ᱪᱟᱵᱟᱭᱮᱱᱟ ᱢᱟᱥᱮ, ᱦᱮᱸ? ᱚᱱᱠᱟ ᱫᱚ ᱵᱟᱝ ᱜᱟᱱᱚᱜᱼᱟ, ᱚᱱᱠᱟ ᱫᱚ ᱟᱢ ᱫᱚ ᱟᱹᱰᱤ ᱜᱷᱟᱹᱲᱤᱡ ᱮᱢ ᱴᱷᱮᱞᱟᱣ ᱜᱤᱰᱤ ᱦᱚᱴᱚ ᱠᱟᱭ ᱢᱮ᱾ ᱪᱮᱫᱟᱜ? ᱭᱟ, ᱟᱞᱚ ᱥᱮᱯᱮ ᱚᱱᱠᱟ ᱢᱟ᱾ ᱵᱟᱝᱟ, ᱤᱧ ᱮᱱᱟᱝ ᱠᱷᱚᱱᱤᱧ ᱛᱟᱭᱚᱢ ᱮᱱᱟ, ᱟᱢ ᱱᱤᱛᱚᱜ ᱜᱤᱛᱤᱡ ᱠᱟᱛᱮ ᱪᱟᱞᱟᱜ ᱢᱮ᱾ ᱭᱟ, ᱜᱤᱛᱤᱡ, ᱭᱟ, ᱟᱞᱚ ᱥᱮ ᱟᱢ ᱫᱚ ᱛᱤᱱᱟᱹᱜ ᱟᱨᱟᱢ ᱥᱤᱴ ᱚᱸᱰᱮ ᱥᱤᱞᱯᱟᱨ ᱠᱚᱨᱮᱢ ᱯᱟᱲᱟᱣ ᱟᱠᱟᱱ ᱟᱢ ᱫᱚ? ᱦᱮᱸ? ᱡᱚᱛᱚ ᱤᱧ ᱚᱸᱰᱮ ᱜᱮ ᱫᱩᱲᱩᱵ ᱥᱟᱱᱟᱭᱮᱫ ᱯᱮᱭᱟ ᱵᱟ? ᱦᱮᱸ? ᱛᱚᱵᱮ ᱟᱯᱮ ᱛᱟᱦᱮᱸ ᱠᱚᱜ ᱯᱮ, ᱤᱧ ᱭᱟ, ᱦᱟᱯᱮ ᱢᱟ, ᱢᱟ᱾ ᱤᱧ ᱭᱟ, ᱢᱟ᱾ ᱤᱧ ᱪᱷᱩᱴᱤᱧ ᱧᱟᱢ ᱠᱟᱜ, ᱤᱧ ᱪᱷᱩᱴᱤᱧ ᱧᱟᱢ ᱠᱟᱜ᱾ ᱭᱟ, ᱢᱟ᱾ ᱤᱧ ᱪᱷᱩᱴᱤᱧ ᱧᱟᱢ ᱠᱟᱜ᱾ ᱱᱚᱣᱟ ᱥᱤᱴ ᱨᱤᱧ ᱫᱩᱲᱩᱵ᱾ ᱚᱠᱟ ᱥᱤᱴ ᱨᱮᱢ ᱫᱩᱲᱩᱵᱼᱟ? ᱚᱠᱟ ᱥᱤᱴ ᱨᱮ? ᱱᱚᱣᱟ ᱥᱤᱴ ᱨᱮ᱾ ᱚᱠᱟ ᱥᱤᱴ ᱨᱮᱢ ᱫᱩᱲᱩᱵᱼᱟ? ᱮᱱᱟ ᱩᱰᱩᱠᱚᱜ ᱢᱮ᱾ ᱚᱠᱟᱨᱮᱢ ᱫᱩᱲᱩᱵ ᱮᱱᱟ? ᱪᱮᱫᱟᱜ? ᱟᱫᱚ ᱟᱢᱟᱜ ᱦᱟᱱᱟᱛᱮᱢ ᱡᱟᱭᱜᱟ ᱵᱟᱢ ᱥᱮᱱᱚᱜ ᱠᱟᱱᱟ᱾ ᱮᱱᱟ ᱚᱠᱚᱭ ᱪᱟᱹᱞᱩ? ᱱᱚᱰᱮ ᱜᱮ ᱟᱢᱮᱢ ᱫᱩᱲᱩᱵᱼᱟ ᱵᱟ᱾ ᱭᱟ, ᱟᱫᱚ ᱚᱠᱚᱭ ᱱᱟᱦᱟᱜ ᱪᱟᱹᱞᱩᱭᱟ? ᱭᱟ, ᱪᱟᱹᱞᱩᱭᱟ ᱚᱠᱚᱭ? ᱤᱧᱤᱧ ᱪᱟᱹᱞᱩᱭᱟ᱾ ᱟᱢᱮᱢ ᱪᱟᱹᱞᱩᱭᱟ? ᱵᱟᱲᱟᱭᱟ ᱟᱢ ᱵᱟᱝᱟ᱾ ᱪᱟᱹᱞᱩ ᱚᱲᱵᱚᱝᱟ ᱛᱚ? ᱤᱧᱤᱧ ᱪᱟᱹᱞᱩᱭᱟ᱾ ᱵᱟᱝᱟ, ᱵᱟᱝᱟ᱾ ᱤᱧ ᱫᱚ ᱫᱩᱲᱩᱵ ᱠᱟᱛᱮ ᱪᱮᱫ ᱤᱧ ᱪᱟᱞᱟᱜᱼᱟ? ᱱᱩᱭ ᱡᱩᱫᱤ ᱜᱟᱹᱰᱤ ᱪᱟᱹᱞᱩ ᱠᱷᱟᱱ ᱤᱧ ᱫᱚ ᱵᱟᱹᱧ ᱫᱩᱲᱩᱵᱼᱟ᱾ ᱭᱟ, ᱵᱩᱡᱷᱟᱹᱣ ᱭᱟ ᱥᱮ ᱵᱟᱝᱟ ᱭᱟ, ᱱᱚᱰᱮ ᱫᱚ ᱤᱧᱟᱜ ᱥᱤᱴ ᱠᱟᱱᱟ ᱱᱚᱣᱟ ᱫᱚ᱾ ᱤᱧᱤᱧ ᱪᱟᱹᱞᱩᱭ ᱫᱚ ᱱᱚᱰᱮ ᱠᱷᱚᱱ᱾ ᱟᱯᱮ ᱫᱩᱲᱩᱵ ᱯᱮ, ᱤᱧᱤᱧ ᱪᱟᱹᱞᱩᱭᱟ᱾ ᱟᱯᱮ ᱫᱩᱲᱩᱵ ᱯᱮ᱾ ᱚᱪᱚᱜ ᱢᱮ ᱱᱟ᱾ ᱟᱢᱮᱢ ᱪᱟᱹᱞᱩᱭᱟ ᱛᱚ? ᱮᱱᱟ ᱚᱪᱚᱜ ᱢᱮ, ᱟᱬᱜᱚᱱ ᱢᱮ, ᱟᱬᱜᱚᱱ ᱢᱮ᱾ ᱤᱧᱤᱧ ᱪᱟᱹᱞᱩᱭᱟ᱾ ᱤᱧ ᱵᱟᱠᱷᱟᱱ ᱱᱚᱰᱮ ᱠᱷᱚᱱ ᱜᱮ ᱨᱩᱣᱟᱹᱲ ᱡᱚᱝᱟ ᱱᱟ᱾ ᱵᱟᱝ, ᱟᱯᱮ ᱫᱩᱲᱩᱵ ᱯᱮ᱾ ᱦᱚᱸ, ᱴᱷᱤᱠ ᱜᱮᱭᱟ, ᱟᱡ ᱪᱟᱹᱞᱩᱭᱟ ᱢᱮᱱᱟ ᱛᱚ᱾ ᱧᱮᱞᱮ ᱦᱟᱸᱜ ᱵᱚᱱ, ᱪᱚᱞᱚ᱾ ᱵᱮᱥ ᱛᱮᱢ ᱤᱫᱤ ᱞᱮᱭᱟ ᱛᱚ? ᱦᱚᱸ, ᱵᱮᱥ ᱛᱮ᱾ ᱵᱮᱥ ᱛᱮᱧ ᱤᱫᱤ ᱯᱮᱭᱟ᱾ ᱦᱚᱸ, ᱦᱚᱸ, ᱴᱷᱤᱠ ᱜᱮᱭᱟ᱾ ᱡᱟᱦᱟᱸ ᱜᱚᱫ ᱟᱠᱟᱱᱤᱧ, ᱯᱟᱴᱨᱟᱹᱧ ᱡᱟᱦᱟᱸ ᱥᱮᱫ᱾ ᱡᱟᱦᱟᱸ ᱥᱮᱫ ᱜᱮ ᱪᱟᱞᱟᱣᱮᱱ ᱜᱟᱹᱰᱤ᱾ ᱪᱮᱫᱟᱜ ᱱᱟ ᱡᱟᱦᱟᱸ ᱥᱮᱫ ᱫᱚ? ᱜᱤᱛᱤᱡ ᱟᱛᱮ ᱠᱚ ᱪᱟᱞᱟᱣ ᱦᱚᱪᱚᱧ ᱠᱟᱱᱟ᱾ ᱪᱚᱞᱚ, ᱪᱚᱞᱚ, ᱢᱟᱲᱟᱝ ᱫᱚ ᱦᱟᱸᱜ, ᱪᱚᱞᱚ᱾ ᱫᱩᱲᱩᱵ ᱢᱮᱱᱟ ᱯᱮ? ᱦᱚᱸ, ᱦᱚᱸ᱾ ᱡᱚᱛᱚ ᱯᱮ ᱫᱩᱲᱩᱵ ᱢᱮᱱᱟ ᱛᱚ? ᱦᱚᱸ, ᱦᱚᱸ, ᱪᱚᱞᱚ᱾ ᱵᱷᱟᱹᱜᱤ ᱴᱷᱤᱠ ᱪᱟᱹᱞᱩᱭ ᱢᱮ᱾ ᱡᱚᱛᱚ ᱯᱮ ᱫᱩᱲᱩᱵ ᱟᱠᱟᱱᱟ ᱛᱚ? ᱦᱚᱸ, ᱦᱚᱸ, ᱫᱩᱲᱩᱵ ᱟᱠᱟᱱᱟᱞᱮ᱾ ᱚᱠᱟ ᱞᱮᱠᱟᱢ ᱪᱟᱹᱞᱩᱭᱮᱫᱼᱟ ᱫᱮᱠᱷᱤ ᱦᱟᱸᱜ᱾ ᱚᱠᱟ ᱥᱮᱱ ᱱᱚᱣᱟᱧ ᱰᱷᱟᱠᱟᱭᱟ? ᱚᱠᱟ ᱥᱮᱱ ᱮᱢ ᱰᱷᱟᱠᱟᱭᱟ? ᱭᱟ, ᱱᱚᱣᱟ ᱫᱚ, ᱦᱳᱭ, ᱵᱟᱥ᱾ ᱱᱟᱛᱮ? ᱦᱚᱸ, ᱢᱟᱱᱮ, ᱵᱟᱢ ᱵᱟᱲᱟᱭᱟ ᱟᱨ ᱠᱷᱟᱹᱞᱤ ᱱᱟᱛᱮ ᱦᱟᱱᱛᱮ ᱠᱟᱱᱟ᱾ ᱦᱟᱱᱮ ᱟᱨᱚ ᱟᱨ ᱢᱟ᱾ ᱮᱱᱟ ᱢᱟ᱾ ᱭᱟ, ᱵᱮᱥ ᱴᱷᱤᱠ ᱢᱟ᱾ ᱦᱟᱯᱮ, ᱦᱟᱯᱮ, ᱢᱟ᱾ ᱦᱟᱯᱮ, ᱦᱟᱯᱮ᱾ ᱦᱟᱯᱮ, ᱦᱟᱯᱮ, ᱚᱱᱠᱟ ᱠᱷᱟᱱ ᱫᱚ ᱤᱧ ᱫᱚ᱾ ᱦᱟᱯᱮ, ᱦᱟᱯᱮ, ᱦᱟᱯᱮ᱾ ᱦᱟᱯᱮ᱾ ᱟᱢ ᱫᱚ ᱪᱮᱫ ᱮᱢ ᱦᱟᱹᱲᱩᱵ ᱤᱧ ᱞᱟᱹᱜᱤᱫ? ᱭᱟ, ᱦᱟᱹᱲᱩᱵ ᱫᱚ ᱵᱟᱝᱟ, ᱟᱫᱚ ᱵᱟᱢ ᱜᱟᱱᱟ ᱫᱚ᱾ ᱮᱱᱟ ᱚᱠᱟ ᱥᱮᱫ ᱮᱢ ᱤᱫᱤᱭᱟ? ᱭᱟ, ᱦᱟᱯᱮ, ᱦᱟᱯᱮ, ᱦᱟᱯᱮ᱾ ᱮᱱᱟ ᱚᱱᱛᱮ ᱫᱚ ᱵᱤᱨ ᱠᱟᱱ ᱫᱚ᱾ ᱮᱱᱟ ᱵᱤᱨ ᱠᱟᱱ ᱫᱚ᱾ ᱦᱟᱯᱮ, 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 ᱱᱚᱛᱮᱧ ᱤᱫᱤᱭᱟ, ᱵᱮᱥ᱾ ᱮᱱᱟ ᱚᱱᱛᱮ ᱫᱚ ᱵᱟᱝᱟ, ᱮᱱᱟ᱾ ᱭᱟ, ᱟᱢ ᱫᱚ᱾ ᱮᱱᱟ ᱵᱚᱱᱫ ᱢᱮ, ᱵᱚᱱᱫ ᱢᱮ, ᱢᱟᱹᱭ᱾ ᱭᱟ, ᱚᱠᱟ ᱥᱮᱫ ᱮᱢ ᱤᱫᱤ ᱠᱮᱫ? ᱭᱟ, ᱚᱠᱟ ᱥᱮᱫ ᱮᱢ ᱤᱫᱤ ᱠᱮᱫ? ᱭᱟ, ᱚᱠᱟ ᱥᱮᱫ ᱮᱢ ᱤᱫᱤ ᱠᱮᱫ? ᱮᱱᱟ, ᱢᱟ ᱛᱟᱨᱤ ᱜᱳ ᱵᱷᱟᱭ᱾ ᱮᱱᱟ, ᱟᱬᱜᱚᱭᱤᱧ ᱯᱮ ᱱᱟ, ᱚᱠᱟᱨᱮ ᱦᱤᱱᱟᱹᱧᱟ ᱤᱧ ᱫᱚ? ᱦᱮᱞᱤᱠᱚᱯᱴᱟᱨ ᱛᱤᱧ ᱩᱰᱟᱹᱜ ᱠᱟᱱ ᱞᱮᱠᱟᱧ ᱵᱩᱡᱷᱟᱹᱣᱮᱫᱟ᱾ ᱮ ᱰᱤᱵᱨᱤᱞ, ᱭᱟ, ᱚᱠᱟ ᱞᱮᱠᱟᱢ ᱪᱟᱹᱞᱩ ᱠᱮᱭᱟ? ᱚᱠᱟ ᱨᱮᱢ ᱛᱟᱹᱠᱤᱡ